ᱥᱟᱱᱟᱢ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱱᱤᱛᱚᱜ ᱯᱷᱤᱞᱦᱟᱞ ᱟᱵᱚ ᱡᱟᱦᱟᱸ ᱟᱥᱟᱢ ᱨᱮᱱᱟᱜ ᱜᱷᱚᱴᱚᱱ ᱵᱚᱱ ᱵᱟᱲᱟᱭ ᱠᱟᱜᱼᱟ, ᱥᱮ ᱡᱟᱦᱟᱸᱭ ᱠᱚ ᱵᱟᱯᱮ ᱵᱟᱲᱟᱭ ᱠᱟᱜ ᱛᱟᱵᱚᱱᱟ, ᱱᱚᱣᱟ ᱵᱷᱤᱰᱤᱭᱳ ᱨᱮ ᱰᱤᱴᱮᱞᱥ ᱛᱮ ᱥᱟᱱᱟᱢᱟᱜ ᱤᱧ ᱞᱟᱹᱭ ᱵᱚᱱᱟ᱾ ᱜᱟᱛᱮ ᱠᱚ, ᱟᱹᱰᱤ ᱜᱟᱱ ᱯᱷᱳᱱ ᱠᱚᱞ ᱦᱤᱡᱩᱜᱚᱜ ᱠᱟᱱᱟ ᱡᱮ ᱵᱟᱲᱟᱭ ᱥᱟᱱᱟᱭᱮᱫ ᱠᱚᱣᱟ ᱡᱮ ᱟᱥᱟᱢ ᱨᱮ ᱪᱮᱫ ᱦᱟᱞᱚᱛ, ᱪᱮᱫ ᱚᱵᱚᱥᱛᱟ ᱨᱮ ᱱᱤᱛᱚᱝ ᱚᱸᱰᱮᱱ ᱠᱚ ᱥᱟᱱᱛᱟᱲ ᱠᱚ ᱢᱮᱱᱟᱜ ᱟᱠᱟᱫ ᱠᱚᱣᱟ᱾ ᱜᱟᱛᱮ ᱠᱚ, ᱱᱚᱝᱠᱟ ᱥᱟᱹᱨᱤ ᱜᱮ ᱵᱟᱲᱟᱭᱚᱜ ᱠᱟᱱᱟ ᱡᱮ ᱚᱸᱰᱮᱱ ᱠᱚ ᱡᱟᱦᱟᱸ ᱟᱵᱚ ᱵᱷᱤᱰᱤᱭᱳ ᱠᱚᱵᱚᱱ ᱧᱮᱞ ᱞᱮᱜᱼᱟ ᱡᱮ ᱥᱳᱢᱵᱟᱨ ᱫᱤᱱ ᱦᱤᱞᱳᱜ ᱨᱮ ᱡᱟᱦᱟᱸ ᱜᱷᱚᱴᱚᱱᱟ 19 ᱛᱟᱹᱨᱤᱠᱷ ᱦᱤᱞᱳᱜ ᱨᱮ ᱦᱩᱭ ᱠᱟᱱᱟ, ᱟᱨ ᱩᱱᱠᱩ ᱥᱳᱥᱟᱞ ᱢᱤᱰᱤᱭᱟ ᱠᱚᱨᱮ ᱵᱷᱤᱰᱤᱭᱳ ᱠᱚ ᱯᱟᱥᱱᱟᱣ ᱞᱮᱫ ᱠᱷᱟᱹᱛᱤᱨ ᱛᱮ ᱠᱤᱱᱛᱩ ᱟᱵᱚ ᱠᱚᱵᱚᱱ ᱵᱟᱲᱟᱭ ᱫᱟᱲᱮᱭᱟᱜ ᱠᱟᱱᱟ ᱡᱮ ᱵᱟᱝ ᱟᱥᱟᱢ ᱠᱚᱠᱲᱟᱡᱷᱟᱲ ᱮᱞᱟᱠᱟ ᱨᱮ ᱱᱚᱣᱟ ᱜᱷᱚᱴᱚᱱ ᱜᱷᱚᱴᱟᱣ ᱟᱠᱟᱱᱟ᱾ ᱢᱮᱱᱠᱷᱟᱱ ᱜᱟᱛᱮ ᱠᱚ, ᱥᱳᱥᱟᱞ ᱢᱤᱰᱤᱭᱟ 19 ᱛᱟᱹᱨᱤᱠᱷ ᱜᱮ ᱞᱟᱥᱴ ᱩᱱᱠᱩ ᱠᱚ ᱤᱭᱩᱡᱽ ᱫᱟᱲᱮ ᱠᱟᱣᱫᱟ᱾ ᱤᱱᱟᱹ ᱛᱟᱭᱚᱢ ᱫᱚ ᱚᱸᱰᱮᱱᱟᱜ ᱦᱟᱸᱜ ᱱᱮᱴ ᱠᱚ ᱵᱚᱱᱫ ᱪᱟᱵᱟᱣ ᱟᱠᱟᱫᱼᱟ᱾ ᱱᱤᱛ ᱫᱷᱟᱹᱵᱤᱡ ᱛᱮ ᱚᱸᱰᱮ ᱱᱮᱴ ᱫᱚ ᱵᱟᱹᱱᱩᱜ ᱟᱠᱟᱫᱟ᱾ ᱛᱚ ᱟᱵᱚ ᱱᱮᱠᱥᱴ ᱟᱯᱰᱮᱴ ᱥᱮ ᱪᱮᱫ ᱜᱷᱚᱴᱚᱱ ᱵᱤᱥᱛᱟᱨᱤᱛ ᱠᱤᱱᱛᱩ ᱪᱮᱫ ᱦᱚᱸ ᱵᱟᱝᱵᱚᱱ ᱵᱟᱲᱟᱭ ᱫᱟᱲᱮᱭᱟᱜ ᱠᱟᱱᱟ᱾ ᱜᱟᱛᱮ ᱠᱚ, ᱟᱹᱰᱤ ᱜᱟᱱ ᱦᱚᱲ ᱤᱧ ᱴᱷᱮᱱ ᱠᱚ ᱯᱷᱳᱱ ᱟᱠᱟᱫᱟ, ᱢᱮᱱᱠᱷᱟᱱ ᱯᱩᱞᱤᱥ, ᱩᱠᱤᱞ, ᱢᱟᱥᱴᱟᱨ, ᱡᱚᱛᱚ ᱴᱟᱭᱤᱯ ᱨᱮᱱ ᱪᱟᱹᱠᱨᱤ ᱡᱤᱵᱤ ᱠᱚᱦᱚᱸ ᱠᱚ ᱯᱷᱳᱱ ᱟᱠᱟᱫᱟ ᱤᱧ ᱴᱷᱮᱱ ᱠᱚ, ᱤᱱᱟᱹ ᱜᱮᱠᱚ ᱢᱮᱱᱫᱟ ᱡᱮ ᱫᱮᱞᱟ ᱡᱚᱛᱚ ᱦᱚᱲ ᱛᱮᱵᱚᱱ ᱜᱚᱲᱚ ᱟᱠᱚᱣᱟ ᱚᱸᱰᱮᱱ ᱠᱚ ᱥᱟᱱᱛᱟᱲ ᱠᱚ᱾ ᱥᱟᱹᱨᱤ ᱜᱟᱛᱮ ᱠᱚ, ᱱᱚᱣᱟ ᱟᱹᱰᱤ ᱢᱚᱡᱽ ᱟᱨ ᱨᱟᱹᱥᱠᱟᱹ ᱜᱤᱧ ᱵᱩᱡᱮᱫ ᱠᱟᱱᱟ ᱡᱮ ᱟᱵᱚ ᱥᱟᱱᱛᱟᱲ ᱠᱚᱫᱚ ᱮᱠᱮ ᱚᱯᱚᱨᱤᱭᱟᱹ ᱟᱹᱰᱤ ᱫᱚᱨᱚᱫᱤᱭᱟᱹ ᱦᱚᱲ ᱠᱟᱱᱟ ᱵᱚᱱ, ᱡᱮ ᱮᱠᱮ ᱚᱯᱚᱨ ᱡᱟᱦᱟᱸ ᱵᱚᱱ ᱡᱟᱦᱟᱸ ᱞᱮᱠᱟᱜ ᱠᱟᱱ ᱠᱷᱟᱡ, ᱚᱥᱩᱵᱤᱫᱷᱟ ᱞᱮᱱ ᱠᱷᱟᱡ ᱡᱮ ᱧᱮᱞ ᱠᱟᱛᱮ ᱵᱚᱱ ᱥᱟᱦᱟᱭᱮᱫᱟ, ᱚᱱᱠᱟ ᱵᱟᱝ ᱠᱟᱱᱟ, ᱜᱚᱲᱚᱜ ᱠᱟᱱᱟ ᱵᱚᱱ᱾ ᱟᱨ ᱛᱮᱦᱤᱧ ᱱᱚᱣᱟ ᱦᱟᱞᱚᱛ ᱨᱮᱦᱚᱸ ᱟᱥᱟᱢ ᱨᱮ ᱡᱟᱦᱟᱸ ᱢᱮᱱᱟᱜ ᱟᱠᱟᱫ ᱠᱚ, ᱡᱚᱛᱚ ᱦᱚᱲ ᱜᱮ ᱜᱚᱲᱚᱜ ᱞᱟᱹᱜᱤᱫ ᱠᱚ ᱦᱤᱡᱩᱜ ᱠᱟᱱᱟ᱾ ᱛᱚ ᱜᱟᱛᱮ ᱠᱚ, ᱟᱥᱟᱢ ᱨᱮ ᱵᱚᱨᱛᱚᱢᱟᱱ ᱦᱟᱞᱚᱛ ᱪᱮᱫ ᱪᱤᱠᱟᱣ ᱠᱟᱱᱟ ᱟᱨ ᱪᱮᱫ ᱠᱷᱚᱱᱟᱜ ᱮᱛᱚᱦᱚᱵ ᱠᱟᱱᱟ ᱚᱸᱰᱮᱱᱟᱜ ᱜᱷᱚᱴᱚᱱ, ᱥᱟᱱᱟᱢᱟᱜ ᱱᱚᱣᱟ ᱵᱷᱤᱰᱤᱭᱳ ᱨᱮᱧ ᱞᱟᱹᱭ ᱵᱚᱱᱟ᱾ ᱛᱚ ᱜᱟᱛᱮ ᱠᱚ, ᱠᱤᱪᱷᱩ ᱫᱤᱱ ᱞᱟᱦᱟᱨᱮ ᱟᱥᱟᱢ ᱨᱮᱫᱚ ᱥᱚᱨᱦᱟᱭ ᱯᱚᱨᱚᱵᱽ ᱠᱚ ᱢᱟᱱᱟᱣ ᱵᱟᱛᱟᱣᱮᱫ ᱠᱟᱱ ᱛᱟᱦᱮᱱᱟ᱾ ᱛᱚ ᱥᱟᱠᱨᱟᱛ ᱦᱤᱞᱳᱜ ᱨᱮ, ᱡᱟᱦᱟᱸ ᱦᱤᱞᱳᱜ ᱠᱚ ᱥᱟᱠᱨᱟᱛ ᱯᱚᱨᱚᱵᱮᱫ ᱠᱟᱱ ᱛᱟᱦᱮᱱᱟ, ᱩᱱ ᱦᱤᱞᱳᱜ ᱫᱚ ᱚᱸᱰᱮᱱ ᱚᱱᱟ ᱟᱹᱛᱩ ᱨᱮᱫᱚ ᱡᱚᱛᱚ ᱦᱚᱲ ᱜᱮ ᱟᱹᱰᱤ ᱡᱚᱢᱮᱞᱟᱭ ᱨᱮᱠᱚ ᱛᱟᱦᱮᱸ ᱠᱟᱱᱟ ᱥᱮ ᱢᱤᱫ ᱴᱷᱮᱱ ᱡᱟᱣᱨᱟ ᱠᱟᱛᱮ ᱠᱚ ᱛᱟᱦᱮᱸ ᱠᱟᱱᱟ᱾ ᱟᱨ ᱤᱱᱟᱹ ᱟᱹᱛᱩ ᱨᱮᱫᱚ ᱦᱟᱸᱜ ᱟᱹᱰᱤ ᱫᱤᱱ ᱠᱷᱚᱡ ᱜᱮ ᱜᱟᱹᱭ ᱰᱟᱝᱨᱟ ᱢᱤᱦᱩ ᱢᱮᱨᱚᱢ ᱠᱚ ᱠᱩᱢᱵᱽᱲᱩᱜ ᱠᱟᱱᱟ, ᱚᱱᱟ ᱦᱚᱸ VIP ᱜᱟᱹᱰᱤ ᱠᱚᱛᱮ, ᱡᱮᱢᱚᱱ ᱥᱠᱚᱨᱯᱤᱭᱳ ᱜᱟᱹᱰᱤ ᱫᱚ ᱵᱚᱞᱮ ᱵᱮᱥᱤ ᱠᱟᱭᱛᱮ ᱚᱱᱟ ᱠᱚ ᱜᱟᱹᱰᱤ ᱛᱮᱜᱮ ᱠᱚ ᱠᱩᱢᱵᱽᱲᱩᱜ ᱠᱟᱱᱟ᱾ ᱢᱮᱱᱠᱷᱟᱱ ᱜᱟᱛᱮ ᱠᱚ, ᱩᱱ ᱦᱤᱞᱳᱜ ᱫᱚ ᱦᱟᱸᱜ ᱨᱟᱹᱥᱠᱟᱹ ᱨᱚᱢᱚᱡᱽ ᱨᱮᱱᱟᱜ ᱫᱤᱱ ᱛᱟᱦᱮᱸ ᱠᱟᱱᱟ, ᱢᱤᱫ ᱴᱷᱮᱡ ᱠᱚ ᱡᱟᱣᱨᱟ ᱟᱠᱟᱱ ᱛᱟᱦᱮᱱᱟ ᱡᱚᱛᱚ ᱚᱸᱰᱮᱱ ᱠᱚ, ᱚᱱᱟ ᱴᱚᱞᱟ ᱨᱮᱱ ᱥᱟᱱᱛᱟᱲ ᱠᱚ᱾ ᱛᱚ ᱚᱱᱟ ᱚᱠᱛᱚ ᱨᱮ ᱢᱤᱫᱴᱟᱝ ᱥᱠᱚᱨᱯᱤᱭᱳ ᱜᱟᱹᱰᱤ ᱟᱹᱰᱤ ᱥᱯᱤᱰ ᱛᱮᱭ ᱪᱟᱹᱞᱩ ᱟᱹᱜᱩᱭᱮᱫᱟᱭ, ᱢᱮᱱᱠᱷᱟᱱ ᱥᱟᱢᱟᱝ ᱨᱮ, ᱢᱟᱱᱮ ᱨᱳᱰ, ᱡᱟᱦᱟᱸ ᱨᱳᱰ ᱛᱮ ᱤᱫᱤᱭᱮᱫᱟ, ᱚᱱᱟ ᱨᱳᱰ ᱨᱮ ᱟᱵᱚ ᱠᱚ ᱥᱟᱱᱛᱟᱲ ᱠᱚᱠᱚ ᱛᱟᱦᱮᱸ ᱠᱟᱱᱟ᱾ ᱛᱚ ᱵᱟᱨᱭᱟ ᱥᱟᱱᱛᱟᱲ ᱠᱚᱲᱟ ᱠᱤᱱ, ᱩᱱᱠᱤᱱ ᱠᱤᱱ ᱥᱟᱦᱚᱥ ᱧᱚᱜ ᱠᱮᱫᱟ ᱟᱨ ᱚᱱᱟ ᱜᱟᱹᱰᱤ ᱛᱤᱸᱜᱩᱭ ᱨᱮᱱᱟᱜ ᱠᱤᱱ ᱠᱩᱨᱩᱢᱩᱴᱩ ᱠᱮᱫᱟ, ᱢᱮᱱᱠᱷᱟᱱ ᱚᱱᱟ ᱜᱟᱹᱰᱤ ᱵᱟᱝ ᱠᱚ ᱛᱤᱸᱜᱩ ᱞᱮᱫᱟ᱾ ᱚᱱᱟ ᱜᱟᱹᱰᱤ ᱮᱛᱚ ᱥᱯᱤᱰ ᱨᱮ ᱛᱟᱦᱮᱸ ᱠᱟᱱᱟ ᱡᱮ ᱟᱵᱚᱭᱤᱡ ᱩᱱᱠᱤᱱ ᱥᱟᱱᱛᱟᱲ ᱵᱚᱭᱦᱟ ᱵᱟᱱᱟ ᱦᱚᱲ ᱜᱮᱠᱤᱱ ᱛᱮᱱ ᱦᱚᱪᱚᱭᱮᱱᱟ, ᱟᱨ ᱢᱤᱫᱴᱟᱝ ᱥᱟᱱᱛᱟᱲ ᱵᱚᱭᱦᱟ ᱫᱚ ᱥᱯᱚᱴ ᱨᱮᱜᱮ ᱰᱮᱰ ᱠᱮᱫᱟ, ᱟᱨ ᱢᱤᱫᱴᱟᱝ ᱥᱟᱱᱛᱟᱲ ᱵᱚᱭᱦᱟ ᱫᱚ ᱩᱱᱤ ᱫᱚ ᱦᱟᱸᱜ ᱦᱚᱥᱯᱤᱴᱟᱞ ᱨᱮ ᱨᱮᱯᱷᱟᱨ ᱢᱮᱱᱟᱭᱟ, ᱩᱱᱤ ᱦᱚᱸ ᱱᱟᱡᱮᱦᱟᱞ ᱚᱵᱚᱥᱛᱟ ᱨᱮᱜᱮ ᱢᱮᱱᱟᱭ ᱠᱮᱫᱮᱭᱟ᱾ ᱢᱮᱱᱠᱷᱟᱱ ᱜᱟᱛᱮ ᱠᱚ, ᱡᱚᱠᱷᱚᱱ ᱱᱚᱣᱟ ᱜᱷᱚᱴᱚᱱ ᱜᱷᱚᱴᱟᱣ ᱟᱠᱟᱱᱟ, ᱚᱱᱮᱧ ᱢᱮᱱᱮᱫ ᱠᱟᱱ ᱛᱟᱵᱚᱱ ᱡᱮ ᱥᱟᱠᱨᱟᱛ ᱨᱮᱱᱟᱜ ᱯᱚᱨᱚᱵᱽ ᱛᱟᱦᱮᱸ ᱠᱟᱱᱟ, ᱨᱟᱹᱥᱠᱟᱹ ᱨᱚᱢᱚᱡᱮᱫ ᱠᱟᱱ ᱛᱟᱦᱮᱱᱟ ᱠᱚ, ᱢᱤᱫ ᱴᱷᱮᱡ ᱜᱮᱠᱚ ᱡᱟᱣᱨᱟ ᱠᱚ ᱛᱟᱦᱮᱸ ᱠᱟᱱᱟ᱾ ᱢᱮᱱᱠᱷᱟᱱ ᱥᱟᱱᱟᱢ ᱦᱚᱲ ᱠᱚ ᱚᱱᱟ ᱦᱟᱞᱞᱟ ᱠᱚ ᱟᱸᱡᱚᱢ ᱠᱮᱫ ᱠᱷᱟᱱ, ᱚᱱᱟ ᱠᱟᱹᱠᱤᱭᱟᱹ ᱠᱚᱠᱚ ᱟᱸᱡᱚᱢ ᱠᱮᱫ ᱠᱷᱟᱱ, ᱡᱚᱛᱚ ᱦᱚᱲ ᱠᱚ ᱫᱟᱹᱲ ᱟᱹᱜᱩ ᱠᱮᱫᱟ᱾ ᱫᱟᱹᱲ ᱟᱹᱜᱩ ᱠᱮᱫ ᱠᱷᱟᱱ ᱠᱚ ᱧᱮᱞ ᱮᱫᱟ ᱢᱤᱫᱴᱟᱝ ᱜᱟᱹᱰᱤ ᱟᱹᱰᱤ ᱥᱯᱤᱰ ᱛᱮᱭ ᱫᱟᱹᱲ ᱮᱫᱟ, ᱟᱨ ᱱᱚᱰᱮᱱ ᱡᱟᱦᱟᱸ ᱦᱟᱞᱚᱛ ᱨᱮ ᱱᱩᱠᱤᱱ ᱦᱚᱸ ᱥᱯᱚᱴ ᱨᱮ ᱢᱤᱫ ᱦᱚᱲᱮ ᱰᱮᱛᱷ ᱠᱟᱱᱟ ᱟᱨ ᱢᱤᱫ ᱦᱚᱲ ᱥᱤᱨᱤᱭᱟᱥ ᱚᱵᱚᱥᱛᱷᱟ ᱨᱮ ᱢᱮᱱᱟᱭᱟ᱾ ᱩᱱᱤ ᱢᱮᱱᱮᱫ ᱠᱟᱱᱟ ᱡᱮ ᱱᱚᱣᱟ ᱜᱟᱹᱰᱤ ᱦᱟᱱᱮ ᱫᱟᱹᱲᱮᱫ ᱠᱟᱱ, ᱱᱚᱣᱟ ᱜᱟᱹᱰᱤ ᱛᱮ ᱟᱹᱞᱤᱧ ᱠᱚ ᱴᱷᱩᱠᱩᱨ ᱠᱟᱫᱟ ᱞᱤᱧᱟ, ᱪᱮᱫ ᱪᱚᱝ ᱦᱚᱭᱛᱳ ᱠᱚ ᱠᱩᱢᱵᱽᱲᱩ ᱤᱫᱤᱭᱮᱫᱟ ᱡᱟᱹᱱᱤᱡ, ᱚᱱᱟ ᱠᱷᱟᱹᱛᱤᱨ ᱛᱮᱜᱮ᱾ ᱢᱮᱱᱠᱷᱟᱱ ᱡᱚᱛᱚ ᱦᱚᱲ ᱚᱱᱟ ᱜᱟᱹᱰᱤ ᱠᱚ ᱯᱟᱸᱡᱟ ᱠᱮᱜᱼᱟ᱾ ᱯᱟᱸᱡᱟ ᱠᱟᱛᱮ ᱜᱮ ᱦᱟᱸᱜ ᱚᱱᱟ ᱜᱟᱹᱰᱤ ᱢᱤᱫᱴᱮᱱ ᱴᱟᱨᱱᱤᱝ ᱨᱮ ᱢᱤᱫᱴᱮᱱ ᱜᱷᱟᱰᱞᱚᱜ ᱛᱟᱦᱮᱸ ᱠᱟᱱᱟ, ᱚᱱᱟ ᱜᱟᱹᱰᱤ ᱫᱚ ᱦᱟᱸᱜ ᱚᱱᱟ ᱴᱟᱨᱱᱤᱝ ᱨᱮ ᱥᱯᱤᱰ ᱵᱟᱭ ᱢᱮᱱᱴᱮᱱ ᱫᱟᱲᱮᱭᱟᱜ ᱠᱷᱟᱹᱛᱤᱨ ᱛᱮ᱾ ᱟᱨ ᱜᱟᱛᱮ ᱠᱚ, ᱚᱱᱟ ᱜᱟᱹᱰᱤ ᱵᱟᱲᱟᱭ ᱚᱱᱟ ᱚᱠᱛᱚ ᱨᱮ ᱞᱟᱭᱤᱴ ᱟᱹᱲᱤᱡ ᱠᱟᱛᱮ ᱫᱟᱹᱲᱮᱫ ᱛᱟᱦᱮᱱᱟ᱾ ᱡᱚᱠᱷᱚᱱ ᱚᱱᱟ ᱜᱷᱚᱴᱚᱱᱟᱭ ᱜᱷᱚᱴᱟᱣ ᱠᱮᱫᱟ, ᱜᱷᱚᱴᱚᱱᱟ ᱛᱟᱭᱚᱢ ᱚᱱᱟ ᱜᱟᱹᱰᱤ ᱞᱟᱭᱤᱴ ᱮ ᱟᱹᱲᱤᱡ ᱠᱮᱫᱟ᱾ ᱩᱱᱤ ᱵᱩᱡᱽ ᱠᱮᱫᱟ ᱱᱤᱛᱚᱝ ᱦᱚᱲ ᱠᱚ ᱡᱟᱣᱨᱟᱜᱼᱟ, ᱤᱧ ᱠᱚ ᱞᱟᱜᱟᱭᱤᱧᱟ ᱥᱮᱠᱚ ᱯᱟᱸᱡᱟᱭᱤᱧᱟ, ᱚᱱᱟ ᱠᱷᱟᱹᱛᱤᱨ ᱛᱮ ᱚᱱᱟ ᱜᱟᱹᱰᱤ ᱫᱚ ᱦᱟᱸᱜ ᱞᱟᱭᱤᱴ ᱟᱹᱲᱤᱡ ᱠᱟᱛᱮ ᱚᱱᱟ ᱜᱟᱹᱰᱤ ᱫᱚᱠᱚ ᱟᱹᱛᱠᱤᱨᱮᱫ ᱛᱟᱦᱮᱱᱟ᱾ ᱢᱮᱱᱠᱷᱟᱱ ᱥᱟᱢᱱᱮ ᱨᱮᱜᱮ ᱢᱤᱫᱴᱟᱝ ᱜᱷᱟᱰᱞᱚᱜ ᱛᱟᱦᱮᱸ ᱠᱟᱱᱟ, ᱚᱱᱟ ᱜᱷᱟᱰᱞᱚᱜ ᱨᱮ ᱚᱱᱟ ᱥᱠᱚᱨᱯᱤᱭᱳ ᱜᱟᱹᱰᱤ ᱫᱚ ᱧᱤᱨ ᱠᱷᱟᱫᱽᱞᱮᱭᱮᱱᱟ᱾ ᱧᱤᱨ ᱠᱷᱟᱫᱽᱞᱮᱭᱮᱱ ᱠᱷᱟᱱ ᱚᱱᱟ ᱥᱠᱚᱨᱯᱤᱭᱳ ᱨᱮᱫᱚ ᱦᱟᱸᱜ ᱯᱩᱱ ᱦᱚᱲ ᱴᱳᱴᱟᱞ ᱠᱚ ᱛᱟᱦᱮᱸ ᱠᱟᱱᱟ᱾ ᱢᱟᱱᱮ ᱦᱚᱲ ᱫᱚ ᱟᱵᱚ ᱥᱟᱱᱛᱟᱲ ᱦᱚᱲ ᱫᱚ ᱵᱟᱝ, ᱢᱟᱱᱮ ᱩᱱᱠᱩ ᱵᱳᱰᱳ ᱡᱟᱹᱛᱤᱭᱟᱹ ᱠᱚᱨᱮᱱ, ᱩᱱᱠᱩ ᱠᱚᱨᱮᱱ ᱠᱚ ᱛᱟᱦᱮᱸ ᱠᱟᱱᱟ, ᱡᱟᱦᱟᱸ ᱫᱚ ᱢᱮᱪᱚᱠ ᱵᱚᱱ ᱢᱮᱛᱟ ᱠᱚ ᱠᱟᱱᱟ᱾ ᱱᱩᱠᱩ ᱚᱱᱟ ᱜᱟᱹᱰᱤ ᱨᱮᱠᱚ ᱛᱟᱦᱮᱸ ᱠᱟᱱᱟ᱾ ᱢᱮᱱᱠᱷᱟᱱ ᱜᱟᱛᱮ ᱠᱚ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱟᱵᱚ ᱥᱟᱱᱛᱟᱲ ᱵᱚᱭᱦᱟ ᱠᱚ ᱛᱮᱱ ᱠᱟᱛᱮ ᱠᱚ ᱪᱟᱞᱟᱜ ᱠᱟᱱᱟ, ᱫᱟᱹᱲᱮᱫ ᱠᱟᱱᱟ ᱠᱚ, ᱢᱮᱱᱠᱷᱟᱱ ᱚᱸᱰᱮ ᱛᱤᱸᱜᱩ ᱠᱟᱛᱮ ᱧᱮᱞ ᱫᱟᱲᱮ ᱠᱮᱭᱟ ᱠᱚ, ᱥᱮ ᱦᱚᱭᱛᱳ ᱪᱮᱫ ᱞᱟᱹᱜᱤᱫ ᱠᱚ ᱛᱤᱸᱜᱩᱭᱮᱫ ᱠᱚᱣᱟ, ᱱᱚᱣᱟ ᱦᱩᱭ ᱞᱮᱱ ᱠᱷᱟᱡ ᱠᱤᱱᱛᱩ ᱥᱚᱢᱚᱥᱥᱟ ᱢᱮᱴᱟᱣ ᱠᱚᱜᱼᱟ᱾ ᱠᱤᱱᱛᱩ ᱵᱟᱝ, ᱱᱩᱠᱩ ᱫᱚ ᱟᱠᱚᱣᱟᱜ ᱢᱚᱱ ᱢᱚᱨᱡᱤ ᱞᱮᱠᱟ ᱮᱠᱥᱤᱰᱮᱱᱴ ᱛᱮᱱ ᱵᱷᱟᱜᱟᱣ ᱠᱟᱛᱮ ᱩᱱᱠᱩ ᱫᱚᱠᱚ ᱫᱟᱹᱲ ᱫᱟ᱾ ᱛᱚ ᱦᱚᱲ ᱢᱟᱠᱚ ᱡᱟᱣᱨᱟ ᱟᱠᱟᱱ ᱛᱟᱦᱮᱱᱚᱜ ᱜᱮ, ᱫᱟᱹᱲ ᱤᱫᱤ ᱠᱮᱫᱟ ᱠᱚ, ᱟᱨ ᱚᱱᱟ ᱜᱟᱹᱰᱤ ᱨᱮᱱ ᱡᱟᱦᱟᱸᱭ ᱠᱚᱠᱚ ᱛᱟᱦᱮᱸ ᱠᱟᱱ ᱩᱱᱠᱩ ᱠᱚ ᱫᱟᱞ ᱵᱟᱲᱟ ᱠᱮᱫ ᱠᱚᱣᱟ᱾ ᱛᱚ ᱢᱮᱱᱠᱷᱟᱱ ᱟᱠᱚ ᱢᱟ ᱚᱞᱨᱮᱰᱤ ᱚᱸᱰᱮ ᱢᱟᱠᱚ ᱛᱷᱮᱠᱱᱟᱣ ᱟᱠᱟᱱ, ᱴᱷᱩᱠᱩᱨ ᱟᱠᱟᱱ ᱠᱚ᱾ ᱛᱚ ᱢᱤᱫ ᱦᱚᱲ ᱫᱚ ᱦᱟᱸᱜ ᱱᱟᱥᱮᱭᱟᱜ ᱠᱚ ᱫᱟᱞ ᱛᱷᱟᱯᱟ ᱠᱮᱫᱮ ᱠᱷᱟᱱ ᱩᱱᱤ ᱫᱚ ᱥᱯᱚᱴ ᱨᱮ ᱩᱱᱤ ᱦᱚᱸᱭ ᱰᱮᱛᱷ ᱠᱮᱫᱟᱭ᱾ ᱛᱚ ᱜᱟᱛᱮ ᱠᱚ, ᱱᱚᱣᱟ ᱜᱷᱚᱴᱚᱱ ᱨᱮ ᱱᱚᱜᱼᱚᱭ ᱡᱮ ᱠᱚ ᱫᱟᱞ ᱛᱷᱟᱯᱟ ᱠᱮᱫ ᱠᱚ ᱩᱱᱠᱩ ᱯᱩᱱᱭᱟ ᱵᱳᱰᱳ ᱡᱟᱹᱛᱤ ᱨᱮᱱ ᱚᱱᱟ ᱜᱟᱹᱰᱤ ᱨᱮᱠᱚ ᱛᱟᱦᱮᱸ ᱠᱟᱱ, ᱥᱩᱫᱷᱩ ᱱᱩᱠᱩ ᱫᱟᱞ ᱨᱮᱫᱚ ᱟᱵᱚ ᱥᱟᱱᱛᱟᱲ ᱵᱚᱭᱦᱟ ᱫᱚ ᱵᱟᱝ ᱠᱚ ᱛᱟᱦᱮᱸ ᱠᱟᱱᱟ, ᱚᱱᱟ ᱞᱳᱠᱟᱞ ᱨᱮᱱ ᱟᱨᱦᱚᱸ ᱵᱳᱰᱳ ᱡᱟᱹᱛᱤᱭᱟᱹ ᱩᱱᱠᱩ ᱢᱮᱪᱚᱠ ᱨᱮᱱ ᱩᱱᱠᱩ ᱨᱮᱱ ᱠᱚᱦᱚᱸ ᱠᱚ ᱛᱟᱦᱮᱸ ᱠᱟᱱᱟ᱾ ᱢᱮᱱᱠᱷᱟᱱ ᱥᱯᱚᱴ ᱨᱮ ᱡᱮ ᱩᱱᱠᱩ ᱨᱮᱱ ᱦᱚᱸ ᱢᱤᱫᱴᱮᱱ ᱮ ᱰᱮᱛᱷ ᱮᱱᱟ, ᱟᱨ ᱠᱤᱪᱷᱩ ᱫᱤᱱ ᱠᱷᱚᱱᱟᱜ ᱟᱵᱚ ᱵᱚᱱ ᱵᱟᱰᱟᱭ ᱠᱟᱱ ᱜᱮ ᱥᱮ ᱟᱭᱢᱟ ᱵᱚᱪᱷᱚᱨ ᱠᱷᱚᱱᱟᱜ ᱱᱚᱣᱟ ᱚᱸᱰᱮ ᱫᱚ ᱜᱷᱚᱴᱚᱱ ᱫᱚ ᱪᱟᱞᱟᱜ ᱠᱟᱱ ᱜᱮᱭᱟ, ᱡᱮ ᱚᱸᱰᱮᱱ ᱠᱚ ᱥᱟᱱᱛᱟᱲ ᱠᱚᱫᱚ, ᱟᱵᱚ ᱥᱟᱱᱛᱟᱲ ᱵᱚᱭᱦᱟ ᱠᱚᱫᱚ ᱚᱸᱰᱮᱱ ᱠᱚ ᱡᱮ ST ᱞᱟᱹᱜᱤᱫ ᱛᱮᱠᱚ ᱫᱟᱹᱵᱤᱭᱮᱫ ᱠᱟᱱᱟ᱾ ᱟᱨ ᱟᱹᱰᱤ ᱜᱟᱱ ᱵᱷᱤᱰᱤᱭᱳ ᱠᱚ ᱟᱵᱚ ᱥᱳᱥᱟᱞ ᱢᱤᱰᱤᱭᱟ ᱨᱮᱵᱚᱱ ᱧᱮᱞᱮᱫ ᱠᱟᱱᱟ ᱡᱮ ᱚᱸᱰᱮᱱ ᱠᱚ ᱵᱳᱰᱳ ᱠᱚ ᱩᱱᱠᱩ ᱠᱚ ᱯᱨᱚᱛᱤᱵᱟᱫᱮᱫ ᱠᱟᱱᱟ ᱡᱮ ᱱᱩᱠᱩ ᱫᱚ ᱵᱟᱨᱦᱮ ᱨᱮᱱ ᱠᱟᱱᱟ ᱠᱚ, ᱱᱩᱠᱩ ᱥᱟᱱᱛᱟᱲ ᱫᱚ ᱱᱚᱰᱮ ᱵᱟᱨᱦᱮ ᱠᱷᱚᱱ ᱠᱚ ᱦᱮᱡ ᱠᱟᱱᱟ, ᱱᱚᱰᱮᱱ ᱠᱚ ᱵᱟᱥᱤᱱᱫᱟ ᱫᱚᱠᱚ ᱵᱟᱝ ᱠᱟᱱᱟ, ᱱᱩᱠᱩ ᱫᱚ ST ᱡᱩᱲᱩ ᱵᱟᱝ ᱮᱢᱟ ᱠᱚ ᱦᱩᱭᱩᱜᱼᱟ᱾ ᱵᱤᱵᱷᱤᱱᱱᱚ ᱨᱚᱠᱚᱢ ᱩᱱᱠᱩ ᱦᱚᱸ ᱟᱠᱚ ᱞᱮᱠᱟ ᱠᱚ ᱫᱟᱹᱵᱤᱭᱮᱫ ᱠᱟᱱᱟ᱾ ᱜᱟᱛᱮ ᱠᱚ, ᱠᱤᱪᱷᱩ ᱫᱤᱱ ᱞᱟᱦᱟᱨᱮ ᱡᱚᱠᱷᱚᱱ ᱱᱚᱣᱟ ᱜᱷᱚᱴᱚᱱᱟ ᱛᱟᱭᱚᱢ ᱤᱧ ᱵᱷᱤᱰᱤᱭᱳ ᱦᱚᱸᱧ ᱵᱮᱱᱟᱣ ᱞᱮᱫᱟ 2 ᱫᱤᱱ ᱞᱟᱦᱟᱨᱮ, ᱛᱚ ᱚᱱᱟ ᱵᱷᱤᱰᱤᱭᱳ ᱨᱮᱧ ᱧᱮᱞ ᱠᱮᱫᱟ, ᱤᱭᱩᱴᱩᱵᱽ ᱨᱮᱦᱚᱸ ᱡᱟᱦᱟᱸ ᱵᱷᱤᱰᱤᱭᱳᱧ ᱟᱯᱞᱳᱰ ᱟᱠᱟᱫᱟ ᱥᱮ ᱯᱷᱮᱥᱵᱩᱠ ᱨᱮᱦᱚᱸ ᱧᱮᱞ ᱮᱫᱟ, ᱱᱩᱠᱩ ᱡᱟᱹᱛᱤᱭᱟᱹ ᱨᱮᱱ ᱡᱟᱦᱟᱸ ᱢᱮᱪᱚᱠ ᱠᱚᱨᱮ ᱱᱩᱠᱩ ᱠᱚ ᱮᱢᱚᱱ ᱵᱟᱡᱮ ᱵᱟᱡᱮ ᱠᱚ ᱠᱚᱢᱮᱱᱴ ᱮᱫᱟ, ᱮᱛᱚ ᱵᱟᱹᱲᱤᱡ ᱵᱟᱹᱲᱤᱡ ᱠᱚ ᱠᱚᱢᱮᱱᱴ ᱮᱫᱟ ᱡᱮ ᱢᱟᱱᱮ ᱫᱷᱟᱨᱱᱟᱨ ᱵᱟᱦᱨᱮ᱾ ᱛᱚ ᱜᱟᱛᱮ ᱠᱚ, ᱛᱟᱭᱚᱢ ᱛᱮᱫᱚ ᱪᱮᱫ ᱪᱤᱠᱟᱭᱮᱱᱟ ᱡᱮ ᱚᱱᱟ ᱜᱷᱚᱴᱚᱱ ᱚᱸᱰᱮ ᱜᱷᱚᱴᱟᱣ ᱮᱱᱟ᱾ ᱚᱸᱰᱮ ᱩᱱᱠᱩ ᱨᱮᱱ ᱦᱚᱸ ᱵᱳᱰᱳ ᱨᱮᱱ ᱦᱚᱸ ᱮᱠᱥᱤᱰᱮᱱᱴ ᱵᱷᱟᱜᱟᱣ ᱠᱟᱛᱮ ᱡᱟᱦᱟᱸᱭ ᱫᱚ ᱢᱤᱫᱴᱮᱱ ᱮ ᱰᱮᱛᱷ ᱠᱮᱫᱟᱭ, ᱚᱸᱰᱮ ᱟᱵᱚ ᱥᱟᱱᱛᱟᱲ ᱢᱚᱫᱽᱫᱷᱮ ᱨᱮᱱ ᱢᱤᱫᱴᱮᱱ ᱮ ᱰᱮᱛᱷ ᱠᱮᱫᱟ, ᱢᱤᱫᱴᱮᱱ ᱥᱤᱨᱤᱭᱟᱥ ᱚᱵᱚᱥᱛᱷᱟ ᱨᱮ ᱢᱮᱱᱟᱭ ᱠᱟᱫᱮᱭᱟ᱾ ᱟᱨ ᱩᱱᱠᱩ ᱱᱟᱦᱟᱜ ᱵᱳᱰᱳ ᱨᱮᱱ ᱢᱤᱫᱴᱮᱱ ᱢᱟᱭ ᱰᱮᱛᱷ ᱮᱱ, ᱢᱮᱱᱠᱷᱟᱱ ᱯᱮᱭᱟ ᱠᱚᱫᱚ ᱦᱟᱸᱜ ᱦᱚᱥᱯᱤᱴᱟᱞ ᱨᱮ ᱱᱤᱛᱚᱝ ᱮᱰᱢᱤᱴ ᱢᱮᱱᱟᱜ ᱟᱠᱟᱫ ᱠᱚᱣᱟ᱾ ᱛᱚ ᱫᱚᱥᱟᱨ ᱫᱤᱱ ᱮᱱ ᱠᱷᱟᱱ ᱜᱮ, ᱢᱟᱱᱮ ᱩᱱ ᱦᱤᱞᱳᱜ ᱧᱤᱫᱟᱹ ᱜᱮ ᱟᱨᱠᱤ, ᱩᱱ ᱦᱤᱞᱳᱜ 8 ᱵᱟᱡᱮ ᱡᱚᱠᱷᱟᱡ ᱨᱮ ᱚᱱᱠᱟ ᱜᱷᱚᱴᱚᱱ ᱜᱷᱚᱴᱟᱣ ᱠᱟᱱᱟ᱾ ᱠᱤᱪᱷᱩ ᱜᱷᱟᱹᱲᱤᱡ ᱛᱟᱭᱚᱢ ᱵᱟᱫ ᱨᱮᱜᱮ ᱥᱟᱱᱛᱟᱲ ᱠᱚᱠᱚ ᱩᱴᱷᱟᱹᱣ ᱤᱫᱤ ᱠᱮᱫ ᱠᱚᱣᱟ, 18 ᱡᱚᱱ ᱥᱟᱱᱛᱟᱲ ᱠᱚᱠᱚ ᱩᱴᱷᱟᱹᱣ ᱤᱫᱤ ᱠᱮᱫ ᱠᱚᱣᱟ᱾ ᱟᱨ ᱱᱚᱣᱟ ᱱᱟᱦᱟᱜ ᱡᱚᱠᱷᱚᱱ ᱯᱨᱮᱥ ᱠᱚ ᱦᱩᱭᱱᱟ, ᱟᱨ ᱢᱤᱰᱤᱭᱟ ᱠᱚᱨᱮ ᱪᱟᱞᱟᱣᱱᱟ ᱠᱟᱛᱷᱟ ᱠᱚ, ᱛᱚ ᱟᱹᱰᱤ ᱜᱟᱱ ᱚᱸᱰᱮ ᱜᱚᱱᱰᱚᱜᱳᱞ ᱠᱮᱪᱟᱞ ᱥᱨᱤᱥᱴᱤᱭᱮᱱᱟ᱾ ᱛᱚ ᱥᱟᱱᱛᱟᱲ ᱠᱚ ᱮᱢᱚᱱ ᱯᱨᱚᱵᱞᱮᱢ ᱠᱚ ᱯᱷᱮᱥ ᱮᱫ ᱠᱟᱱᱟ ᱡᱮ ᱚᱸᱰᱮ ᱢᱟᱱᱮ ᱚᱸᱰᱮ ᱠᱷᱚᱱᱟᱜ ᱠᱚ ᱫᱟᱹᱲᱮᱫ ᱠᱟᱱᱟ, ᱡᱮ ᱠᱚ ᱫᱟᱹᱲᱟ ᱰᱟᱦᱟᱨ ᱥᱮᱫ ᱠᱚ ᱨᱟᱠᱟᱵᱚᱜ ᱠᱟᱱᱟ, ᱛᱚ ᱱᱩᱠᱩ ᱢᱮᱪᱚᱠ ᱡᱟᱹᱛᱤ ᱨᱮᱱ ᱠᱚ ᱧᱟᱢᱮᱫ ᱠᱚᱣᱟ ᱟᱨ ᱠᱷᱩᱵ ᱠᱟᱡᱟᱠ ᱠᱚ ᱫᱟᱞᱮᱫ ᱠᱚᱣᱟ᱾ ᱛᱚ ᱮᱢᱚᱱ ᱚᱵᱚᱥᱛᱷᱟ ᱨᱮ ᱢᱮᱱᱟᱜ ᱠᱟᱜ ᱠᱚᱣᱟ᱾ ᱛᱚ ᱤᱧ ᱥᱟᱹᱨᱤᱜᱮ ᱯᱷᱳᱱ ᱠᱟᱛᱮ ᱡᱚᱠᱷᱚᱱᱤᱧ ᱵᱟᱲᱟᱭ ᱠᱮᱫᱟ ᱱᱚᱣᱟ ᱠᱚ ᱜᱷᱚᱴᱚᱱ ᱡᱮ ᱱᱚᱝᱠᱟᱣ ᱠᱟᱱᱟ, ᱰᱤᱴᱮᱞᱥ ᱠᱚ ᱞᱟᱹᱭ ᱫᱤᱧᱟ, ᱛᱚ ᱥᱟᱹᱨᱤᱜᱮ ᱟᱹᱰᱤ ᱡᱩᱫᱟᱹ ᱜᱤᱧ ᱵᱩᱡᱷᱟᱹᱣᱮᱫ ᱠᱟᱱᱟ᱾ ᱟᱯᱮ ᱠᱚ ᱡᱟᱹᱱᱤᱡ ᱱᱚᱣᱟ ᱵᱷᱤᱰᱤᱭᱳ ᱛᱟᱞᱟᱛᱮ ᱪᱮᱫ ᱞᱮᱠᱟ ᱛᱤᱱᱟᱹᱜ ᱫᱷᱟᱹᱵᱤᱡ ᱪᱮᱫ ᱤᱧ ᱵᱩᱡᱷᱟᱹᱣ ᱦᱚᱪᱚ ᱫᱟᱲᱮᱭᱟᱯᱮ ᱠᱟᱱᱟ, ᱤᱧ ᱦᱚᱸ ᱥᱟᱹᱨᱤᱜᱮ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱢᱮᱱᱠᱷᱟᱱ ᱤᱧ ᱡᱚᱠᱷᱚᱱ ᱱᱚᱣᱟ ᱯᱷᱳᱱ ᱠᱟᱛᱮᱧ ᱟᱸᱡᱚᱢ ᱞᱮᱫᱟ ᱩᱱᱠᱩ ᱴᱷᱮᱱ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱚ ᱞᱟᱹᱭ ᱥᱚᱫᱚᱨ ᱫᱤᱧᱟ ᱡᱮ ᱜᱚᱴᱟ ᱫᱤᱥᱚᱢ ᱴᱷᱮᱱ ᱱᱤᱛᱚᱝ ᱱᱮᱦᱚᱨ ᱠᱚ ᱫᱚᱦᱚᱭᱮᱫ ᱠᱟᱱᱟ ᱡᱮ ᱡᱟᱦᱟᱸ ᱞᱮᱠᱟ ᱟᱞᱮ ᱱᱚᱰᱮ ᱠᱷᱚᱱ ᱵᱟᱧᱪᱟᱣ ᱞᱮᱯᱮ, ᱩᱫᱷᱟᱹᱨ ᱞᱮᱯᱮ᱾ ᱛᱚ ᱜᱟᱛᱮ ᱠᱚ, ᱟᱹᱰᱤ ᱜᱟᱱ ᱢᱟᱨ ᱠᱮᱪᱟᱞ ᱠᱚ ᱧᱮᱞ ᱠᱮᱫᱟ, ᱦᱩᱭᱱᱟ᱾ ᱟᱵᱚ ᱠᱚ ᱥᱟᱱᱛᱟᱲ ᱵᱚᱭᱦᱟ ᱠᱚ ᱜᱚᱴᱟ ᱟᱹᱛᱩ ᱜᱷᱮᱨᱟᱣ ᱠᱟᱛᱮ ᱠᱚ ᱛᱟᱦᱮᱸ ᱠᱟᱱᱟ, ᱥᱮᱯᱴᱤ ᱠᱷᱟᱹᱛᱤᱨ ᱛᱮ ᱚᱱᱟ ᱟᱹᱛᱩ ᱨᱮᱱ ᱥᱟᱱᱛᱟᱲ ᱠᱚ ᱡᱟᱛᱮ ᱢᱚᱸᱡᱽ ᱛᱮᱠᱚ ᱛᱟᱦᱮᱱ᱾ ᱤᱱᱟᱹ ᱢᱚᱫᱽᱫᱷᱮ ᱨᱮ ᱱᱩᱠᱩ ᱵᱳᱰᱳ ᱢᱮᱪᱚᱠ ᱡᱟᱹᱛᱤ ᱨᱮᱱ ᱱᱩᱠᱩ ᱠᱚ ᱡᱟᱦᱟᱸ ᱞᱮᱠᱟ ᱛᱮᱠᱚ ᱫᱟᱹᱲ ᱟᱹᱜᱩ ᱠᱮᱜᱼᱟ, ᱠᱩᱢᱵᱽᱲᱩ ᱞᱮᱠᱟ ᱠᱚ ᱫᱟᱹᱲ ᱟᱹᱜᱩ ᱠᱮᱜᱼᱟ, ᱟᱹᱛᱩ ᱠᱚᱨᱮ ᱥᱮᱸᱜᱮᱞ ᱠᱚᱠᱚ ᱡᱩᱞ ᱠᱮᱫᱟ, ᱚᱲᱟᱜ ᱨᱮᱭᱟᱜ ᱡᱟᱦᱟᱸ ᱚᱲᱟᱜ ᱠᱚᱠᱚ ᱡᱩᱞ ᱵᱟᱲᱟ ᱠᱮᱫᱟ, ᱢᱤᱫ ᱵᱟᱨ ᱚᱲᱟᱜ ᱠᱚᱠᱚ ᱡᱩᱞ ᱠᱟᱫᱟ, ᱟᱨ ᱚᱲᱟᱜ ᱨᱮᱱᱟᱜ ᱠᱤᱪᱨᱤᱡ ᱠᱷᱟᱹᱰᱩᱣᱟᱹ ᱡᱟᱦᱟᱸ ᱛᱟᱦᱮᱸ ᱠᱟᱱᱟ ᱡᱟᱵᱚᱛᱤᱭᱚ ᱡᱚᱛᱚ ᱠᱚ ᱵᱟᱹᱲᱤᱡ ᱦᱚᱴᱚ ᱠᱟᱫ ᱛᱟᱠᱚᱣᱟ, ᱠᱩᱢᱵᱽᱲᱩ ᱠᱟᱫ ᱠᱚᱣᱟ ᱠᱚ, ᱠᱩᱢᱵᱽᱲᱩ ᱠᱟᱛᱮ ᱠᱚ ᱫᱟᱹᱲ ᱠᱮᱫᱟ, ᱚᱲᱟᱜ ᱫᱩᱣᱟᱹᱨ ᱠᱚ ᱨᱟᱹᱯᱩᱫ ᱦᱚᱴᱚ ᱠᱟᱫᱟ, ᱵᱤᱵᱷᱤᱱᱱᱚ ᱨᱚᱠᱚᱢ ᱥᱚᱢᱚᱥᱥᱟ ᱨᱮᱠᱚ ᱱᱩᱠᱩ ᱟᱵᱚ ᱥᱟᱱᱛᱟᱲ ᱵᱚᱭᱦᱟ ᱫᱚᱠᱚ ᱧᱩᱨ ᱠᱮᱫ ᱠᱚᱣᱟ᱾ ᱢᱮᱱᱠᱷᱟᱱ ᱟᱹᱰᱤ ᱜᱟᱱ ᱠᱚ ᱵᱟᱧᱪᱟᱣ ᱨᱮᱱᱟᱜ ᱠᱚ ᱪᱮᱥᱴᱟᱭᱮᱫᱟ, ᱢᱮᱱᱠᱷᱟᱱ 16 ᱛᱟᱹᱨᱤᱠᱷ, ᱢᱮᱱᱠᱷᱟᱱ 19 ᱛᱟᱹᱨᱤᱠᱷ ᱥᱳᱢᱵᱟᱨ ᱦᱤᱞᱳᱜ ᱫᱤᱱ ᱨᱮᱱᱟᱜ ᱜᱷᱚᱴᱚᱱ ᱠᱚ ᱟᱵᱚ ᱥᱳᱥᱟᱞ ᱢᱤᱰᱤᱭᱟ ᱵᱚᱱ ᱧᱮᱞ ᱠᱟᱫᱟ, ᱢᱮᱱᱠᱷᱟᱱ ᱩᱱ ᱦᱤᱞᱳᱜ ᱧᱤᱫᱟᱹ ᱪᱮᱫ ᱪᱤᱠᱟᱭᱮᱱᱟ ᱵᱟᱝ ᱵᱚᱱ ᱵᱟᱲᱟᱭ ᱫᱟᱲᱮᱭᱟᱫᱟ᱾ ᱟᱨ ᱫᱚᱥᱟᱨ ᱫᱤᱱ ᱦᱚᱸ ᱪᱮᱫ ᱪᱤᱠᱟᱭᱮᱱᱟ, ᱢᱮᱱᱠᱷᱟᱱ ᱤᱱᱟᱹ ᱤᱱᱟᱹ ᱛᱮ ᱦᱟᱸᱜ ᱵᱟᱨ ᱯᱮ ᱫᱤᱱ ᱦᱩᱭ ᱠᱟᱱᱟ, ᱪᱮᱫ ᱦᱚᱸ ᱵᱟᱵᱚᱱ ᱵᱟᱲᱟᱭ ᱠᱟᱫᱟ᱾ ᱱᱚᱜᱼᱚᱭ 22 ᱛᱟᱹᱨᱤᱠᱷ ᱦᱤᱞᱳᱜ ᱚᱸᱰᱮ ᱜᱟᱛᱮ ᱠᱚ ᱱᱩᱠᱩ ᱢᱮᱪᱚᱠ ᱠᱚ ᱥᱟᱞᱟᱜ ᱟᱵᱚ ᱥᱟᱱᱛᱟᱲ ᱠᱚᱣᱟᱜ ᱢᱤᱫᱴᱮᱡ ᱫᱩᱯᱲᱩᱵ ᱦᱩᱭᱱᱟ᱾ ᱟᱨ ᱟᱵᱚᱨᱮᱱ ᱥᱟᱱᱛᱟᱲ ᱢᱟ 18 ᱡᱚᱱ ᱢᱟ ᱯᱩᱞᱤᱥ ᱠᱚ ᱮᱨᱮᱥᱴ ᱠᱟᱫ ᱠᱚ ᱜᱮ, ᱟᱹᱰᱤ ᱫᱩᱠ ᱨᱮᱱᱟᱜ ᱠᱟᱛᱷᱟ ᱡᱮ ᱱᱚᱝᱠᱟᱱ ᱢᱤᱫᱴᱟᱝ ᱜᱷᱚᱴᱚᱱ ᱦᱩᱭ ᱠᱟᱱᱟ᱾ ᱛᱚ ᱵᱟᱱᱟᱨ ᱛᱚᱨᱯᱷᱟ ᱨᱮᱱ ᱦᱚᱲ ᱜᱮ ᱵᱤᱪᱟᱹᱨ ᱥᱟᱹᱞᱤᱥ ᱨᱮᱠᱚ ᱫᱩᱲᱩᱵ ᱞᱮᱱᱟ, ᱛᱚ ᱢᱤᱫᱴᱟᱝ ᱜᱚᱴᱟ ᱥᱟᱞᱟ ᱠᱮᱜᱼᱟ ᱠᱚ ᱟᱨ ᱢᱤᱫᱴᱮᱡ ᱥᱤᱫᱽᱫᱷᱟᱱᱛ ᱨᱮᱠᱚ ᱦᱮᱡ ᱠᱟᱱᱟ ᱡᱟᱛᱮ ᱵᱮᱥ ᱛᱮ ᱱᱟᱯᱟᱭ ᱛᱮᱠᱚ ᱛᱟᱦᱮᱱ ᱢᱟ᱾ ᱟᱨ ᱯᱩᱞᱤᱥ ᱯᱨᱚᱥᱟᱥᱚᱱ ᱟᱨ ᱚᱸᱰᱮᱱ ᱠᱚ ᱛᱤᱱᱟᱹᱜ ᱱᱩᱠᱩ ᱠᱟᱹᱢᱤᱭᱟᱹᱨ ᱠᱚ ᱢᱮᱱᱟᱜ ᱠᱟᱜ ᱠᱚ, ᱥᱚᱢᱟᱡᱽ ᱥᱩᱥᱟᱹᱨᱤᱭᱟᱹ ᱠᱚᱦᱚᱸ ᱢᱮᱱᱟᱜ ᱠᱟᱜ ᱠᱚ, ᱱᱩᱠᱩᱣᱟᱜ ᱢᱮᱱ ᱫᱚ ᱱᱤᱛᱚᱜ ᱱᱚᱣᱟ ᱜᱮ ᱡᱮ ᱥᱳᱥᱟᱞ ᱢᱤᱰᱤᱭᱟ ᱨᱮ ᱱᱚᱝᱠᱟᱱ ᱵᱷᱩᱞ ᱠᱟᱛᱷᱟ ᱠᱚ ᱟᱞᱚ ᱠᱚ ᱯᱟᱥᱱᱟᱣ ᱢᱟ ᱟᱨ ᱵᱷᱩᱞ ᱠᱟᱛᱷᱟ ᱟᱞᱚ ᱠᱚ ᱯᱨᱚᱪᱟᱨ ᱢᱟ, ᱱᱚᱣᱟ ᱜᱮ ᱢᱤᱫᱴᱮᱱ ᱱᱮᱦᱚᱨ ᱠᱚ ᱫᱚᱦᱚᱭᱮᱫ ᱠᱟᱱᱟ᱾ ᱛᱚ ᱜᱟᱛᱮ ᱠᱚ, ᱱᱚᱣᱟ ᱜᱷᱚᱴᱚᱱ ᱡᱟᱦᱟᱸᱭ ᱠᱚ ᱵᱟᱠᱚ ᱵᱟᱰᱟᱭ ᱠᱟᱫᱟ, ᱛᱚ ᱱᱚᱣᱟ ᱵᱷᱤᱰᱤᱭᱳ ᱥᱮᱭᱟᱨ ᱠᱚᱯᱮ, ᱛᱟᱦᱞᱮ ᱠᱚ ᱵᱩᱡᱽ ᱫᱟᱲᱮᱭᱟᱜᱼᱟ ᱪᱮᱫ ᱪᱤᱠᱟᱣ ᱠᱟᱱᱟ ᱟᱨ ᱪᱮᱫ ᱦᱟᱞᱚᱛ ᱨᱮ ᱱᱤᱛᱚᱝ ᱵᱚᱨᱛᱚᱢᱟᱱ ᱚᱵᱚᱥᱛᱷᱟ ᱨᱮ ᱢᱮᱱᱟᱜ ᱟᱠᱟᱫ ᱠᱚᱣᱟ᱾ ᱥᱟᱹᱨᱤ ᱜᱟᱛᱮ ᱠᱚ, ᱟᱵᱚ ᱥᱟᱱᱛᱟᱲ ᱠᱚᱣᱟᱜ ᱫᱚ ᱟᱹᱰᱤ ᱜᱟᱱ ᱜᱮ ᱠᱷᱚᱛᱤ ᱦᱩᱭ ᱠᱟᱱᱟ ᱟᱨ ᱥᱟᱹᱨᱤᱜᱮ ᱟᱹᱰᱤ ᱯᱨᱚᱵᱞᱮᱢ ᱠᱚ ᱯᱷᱮᱥ ᱮᱫ ᱠᱟᱱᱟ ᱱᱤᱛᱚᱝ᱾ ᱢᱚᱴᱟᱢᱩᱴᱤ ᱱᱚᱣᱟ ᱚᱠᱛᱚ ᱠᱷᱚᱱᱟᱜ ᱢᱚᱡᱽ ᱰᱟᱦᱟᱨ ᱥᱮᱫ ᱪᱟᱞᱟᱜ ᱟᱨ ᱱᱟᱯᱟᱭ ᱚᱵᱚᱥᱛᱷᱟ ᱨᱮ ᱨᱩᱣᱟᱹᱲ ᱛᱮ ᱥᱟᱹᱨᱤᱜᱮ ᱟᱹᱰᱤ ᱴᱟᱭᱤᱢ ᱱᱤᱛ ᱞᱟᱜᱟᱣ ᱠᱚᱣᱟ᱾ ᱢᱮᱱᱠᱷᱟᱱ ᱜᱟᱛᱮ ᱠᱚ, ᱥᱟᱱᱟᱢ ᱠᱚᱴᱷᱮᱱ ᱵᱤᱫᱟᱹᱭ ᱦᱟᱛᱟᱣᱮᱫ ᱠᱟᱱᱟ᱾ ᱢᱮᱱᱠᱷᱟᱱ ᱡᱚᱦᱟᱨ᱾